ᱜᱨᱟᱢ ᱥᱚᱵᱷᱟ ᱨᱮᱭᱟᱜ ᱟᱫᱮᱥ ᱧᱮᱞᱛᱮ ᱛᱷᱚᱨᱚᱦᱚᱨᱚᱭᱮᱱᱟᱭ ᱵᱤᱰᱤᱳ᱾ ᱨᱩᱰᱷᱤ ᱯᱨᱚᱛᱷᱟ ᱜᱨᱟᱢ ᱥᱚᱵᱷᱟ ᱨᱮᱭᱟᱜ ᱟᱫᱮᱥ ᱧᱮᱞᱛᱮ ᱛᱷᱚᱨᱚᱦᱚᱨᱚᱭᱮᱱᱟᱭ ᱵᱤᱰᱤᱳ᱾ ᱱᱚᱝᱠᱟᱱ ᱪᱤᱛᱟᱹᱨ ᱛᱮᱦᱮᱧ ᱧᱮᱞ ᱧᱟᱢ ᱟᱠᱟᱱᱟ ᱠᱮᱣᱚᱱᱡᱷᱚᱨ ᱴᱚᱴᱷᱟ ᱨᱮ᱾ ᱩᱰᱤᱥᱟ ᱯᱚᱱᱚᱛ ᱠᱮᱣᱚᱱᱡᱷᱚᱨ ᱦᱚᱱᱚᱛ ᱨᱮᱭᱟᱜ ᱟᱱᱫᱚᱯᱩᱨ ᱵᱚᱱᱚᱛ ᱢᱚᱱᱦᱚᱨᱯᱩᱨ ᱯᱚᱧᱪᱟᱭᱮᱛ ᱠᱩᱥᱯᱟᱫᱟ ᱟᱹᱛᱩ ᱢᱟᱹᱡᱷᱤ ᱵᱟᱵᱟᱣᱟᱜ ᱟᱫᱮᱥ ᱧᱮᱞᱛᱮ ᱵᱚᱛᱚᱨ ᱟᱠᱟᱱᱟᱭ ᱪᱮ ᱛᱷᱚᱨᱚᱦᱚᱨᱚ ᱟᱠᱟᱱᱟᱭ ᱟᱱᱫᱚᱯᱩᱨ ᱵᱤᱰᱤᱳ᱾ ᱟᱨ ᱟᱹᱰᱤ ᱩᱥᱟᱹᱨᱟ ᱚᱠᱟ ᱞᱮᱠᱟᱛᱮ ᱟᱠᱚᱣᱟᱜ ᱠᱟᱹᱢᱤ ᱛᱚᱨᱟᱣᱟᱭ, ᱚᱱᱟ ᱞᱟᱹᱜᱤᱫ ᱟᱡᱨᱤᱱ ᱞᱟᱛᱟᱨ ᱠᱚᱨᱢᱚᱪᱟᱨᱤ ᱠᱚ ᱛᱷᱚᱨᱚᱦᱚᱨᱚ ᱛᱮᱭ ᱟᱫᱮᱥ ᱮ ᱮᱢ ᱟᱠᱟᱫ ᱠᱚᱣᱟ ᱩᱱᱤ ᱦᱚᱸ᱾ ᱜᱷᱚᱴᱚᱱ ᱫᱚ ᱱᱚᱝᱠᱟ, ᱠᱩᱥᱯᱟᱫᱟ ᱟᱹᱛᱩ ᱛᱟᱞᱟᱛᱮ ᱡᱟᱦᱟᱸ ᱢᱚᱱᱦᱚᱨᱯᱩᱨ ᱠᱷᱚᱱ ᱯᱚᱱᱟᱥᱤ ᱢᱤᱫ ᱥᱚᱲᱚᱠ ᱥᱮᱱ ᱟᱠᱟᱱᱟ, ᱡᱟᱦᱟᱸ ᱥᱚᱲᱚᱠ ᱫᱚ ᱯᱤᱪᱩ ᱦᱚᱨ ᱠᱟᱱᱟ, ᱟᱨ ᱚᱱᱟ ᱯᱤᱪᱩ ᱦᱚᱨ ᱜᱮ ᱱᱤᱛᱚᱜ ᱦᱤᱡᱩᱜ ᱥᱮᱱᱚᱜ ᱞᱟᱹᱜᱤᱫ ᱡᱳᱜᱽᱭᱚ ᱦᱚᱨ ᱵᱟᱝ ᱠᱟᱱᱟ᱾ ᱚᱱᱟ ᱦᱚᱨ ᱨᱮᱭᱟᱜ ᱚᱵᱚᱥᱛᱟ ᱟᱹᱰᱤ ᱡᱳᱨ ᱜᱮ ᱠᱷᱟᱨᱟᱯ ᱟᱠᱟᱱᱟ᱾ ᱚᱱᱟ ᱤᱫᱤ ᱠᱟᱛᱮᱫ ᱟᱭᱢᱟ ᱜᱟᱫᱷᱟᱣ ᱯᱨᱚᱥᱟᱥᱚᱱ ᱠᱚᱠᱚ ᱢᱮᱱ ᱟᱠᱟᱫ ᱨᱮᱦᱚᱸ, ᱮᱱᱛᱮ ᱨᱮᱦᱚᱸ ᱯᱨᱚᱥᱟᱥᱚᱱ ᱚᱱᱟ ᱥᱚᱲᱚᱠ ᱵᱟᱝ ᱮ ᱡᱩᱛᱨᱟᱹᱣ ᱨᱩᱣᱟᱹᱲ ᱞᱮᱫᱼᱟ᱾ ᱤᱱᱟᱹ ᱛᱟᱭᱚᱢ ᱠᱩᱥᱯᱟᱫᱟ ᱟᱹᱛᱩ ᱨᱮ ᱢᱟᱹᱡᱷᱤ ᱵᱟᱵᱟ ᱛᱟᱹᱨᱤᱛᱮ ᱢᱤᱫ ᱜᱨᱟᱢ ᱥᱚᱵᱷᱟ ᱫᱩᱲᱩᱵ ᱞᱮᱱᱟ᱾ ᱟᱨ ᱚᱱᱟ ᱜᱨᱟᱢ ᱥᱚᱵᱷᱟ ᱨᱮᱜᱮ ᱠᱚ ᱴᱷᱟᱹᱣᱠᱟᱹ ᱠᱮᱜᱼᱟ ᱡᱮ ᱵᱤᱰᱤᱳ ᱢᱤᱫᱴᱟᱝ ᱟᱫᱮᱥ ᱞᱮᱴᱚᱨ ᱵᱚ ᱡᱟᱹᱨᱤᱭᱟᱭᱟ, ᱟᱨ ᱚᱱᱟ ᱟᱫᱮᱥ ᱡᱩᱫᱤ ᱚᱵᱚᱢᱟᱱᱚᱱᱟᱭᱟ, ᱮᱱᱠᱷᱟᱱ ᱟᱡ ᱵᱤᱨᱳᱫᱷ ᱛᱮ ᱠᱚᱴᱷᱳᱨ ᱠᱷᱚᱱ ᱠᱚᱴᱷᱳᱨ ᱠᱟᱨᱡᱟᱱᱩᱥᱴᱷᱟᱱ ᱵᱚ ᱦᱟᱛᱟᱣᱟ᱾ ᱚᱱᱟ ᱤᱫᱤ ᱠᱟᱛᱮ ᱛᱮᱦᱮᱧ ᱢᱟᱹᱡᱷᱤ ᱵᱟᱵᱟ ᱛᱩᱞᱩᱡ ᱛᱮ ᱟᱹᱛᱩ ᱦᱚᱲ ᱠᱚ ᱟᱱᱫᱚᱯᱩᱨ ᱵᱤᱰᱤᱳ ᱴᱷᱮᱱ ᱠᱚ ᱥᱮᱴᱮᱨ ᱞᱮᱱᱟ ᱟᱨ ᱵᱤᱰᱤᱳ ᱧᱟᱯᱟᱢ ᱠᱟᱛᱮ ᱚᱱᱟ ᱟᱫᱮᱥ ᱞᱮᱴᱚᱨ ᱠᱚ ᱮᱢ ᱟᱠᱟᱫᱮᱭᱟ᱾ ᱟᱫᱮᱥ ᱞᱮᱴᱚᱨ ᱧᱮᱞᱛᱮ ᱵᱤᱰᱤᱳ ᱛᱷᱚᱨᱚᱦᱚᱨᱚ ᱠᱟᱛᱮ ᱟᱠᱚᱣᱟᱜ ᱠᱟᱹᱢᱤ ᱚᱠᱟ ᱞᱮᱠᱟᱛᱮ ᱟᱹᱰᱤ ᱩᱥᱟᱹᱨᱟᱭ ᱠᱟᱹᱢᱤᱭᱟ, ᱚᱱᱟ ᱞᱟᱹᱜᱤᱫ ᱟᱡᱨᱮᱱ ᱛᱚᱲᱤᱭᱟ ᱠᱚᱨᱢᱚᱪᱟᱨᱤ ᱠᱚ ᱧᱟᱯᱟᱢ ᱠᱟᱛᱮ ᱩᱱᱠᱩ ᱥᱟᱞᱟᱜ ᱮ ᱨᱚᱯᱚᱲ ᱟᱠᱟᱱᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱤᱧᱟᱹᱜ ᱩᱯᱨᱩᱢ ᱫᱚ ᱧᱩᱛᱩᱢ ᱥᱚᱢᱨᱟ ᱢᱟᱨᱰᱤ, ᱟᱹᱛᱩ ᱢᱟᱨᱟᱝ ᱠᱩᱥᱯᱟᱫᱟ, ᱢᱚᱱᱦᱚᱨᱯᱩᱨ, ᱟᱱᱫᱚᱯᱩᱨ, ᱠᱮᱣᱚᱱᱡᱷᱚᱨ᱾ ᱟᱨ ᱪᱮᱫᱟᱜ ᱯᱮ ᱦᱮᱡ ᱟᱠᱟᱱᱟ ᱱᱚᱝᱠᱟ ᱛᱮᱦᱮᱧ ᱫᱚ? ᱛᱮᱦᱮᱧ ᱟᱞᱮ ᱱᱚᱰᱮ ᱱᱚᱣᱟ ᱵᱞᱚᱠ ᱚᱯᱷᱤᱥ ᱞᱮ ᱦᱮᱡ ᱟᱠᱟᱱᱟ ᱱᱚᱣᱟ ᱠᱷᱟᱹᱛᱤᱨ ᱡᱮ ᱛᱮᱦᱮᱧ ᱢᱤᱫᱴᱟᱝ ᱟᱫᱮᱥ ᱞᱮ ᱡᱟᱹᱨᱤ ᱟᱠᱟᱫᱼᱟ ᱵᱤᱰᱤᱳ ᱴᱷᱮᱱ, ᱡᱟᱦᱟᱸ ᱪᱮ ᱟᱞᱮ ᱢᱚᱱᱦᱚᱨᱯᱩᱨ ᱠᱷᱚᱱᱟᱜ ᱯᱚᱱᱟᱥᱤ ᱨᱟᱥᱛᱟ, ᱡᱟᱦᱟᱸ ᱯᱤᱪᱩ ᱨᱟᱥᱛᱟ ᱛᱟᱦᱮᱸ ᱠᱟᱱᱟ, ᱚᱱᱟ ᱟᱹᱰᱤ ᱠᱷᱟᱨᱟᱯ ᱟᱠᱟᱱᱟ, ᱠᱷᱟᱞᱚ ᱰᱷᱤᱯᱟᱹ ᱠᱚᱨᱮ ᱟᱹᱰᱤ ᱦᱟᱞᱚᱛ ᱨᱮ ᱢᱮᱱᱟᱜᱼᱟ᱾ ᱚᱸᱰᱮ ᱦᱤᱡᱩᱜ ᱥᱮᱱᱚᱜ ᱦᱚᱸ ᱟᱹᱰᱤ ᱚᱥᱩᱵᱤᱫᱷᱟ ᱜᱮᱭᱟ᱾ ᱚᱱᱟ ᱢᱮᱱᱛᱮ ᱟᱞᱮ ᱵᱤᱰᱤᱳ ᱴᱷᱮᱱ ᱛᱮᱦᱮᱧ ᱚᱱᱟ ᱢᱤᱫᱴᱟᱝ ᱟᱫᱮᱥ ᱞᱮ ᱡᱟᱹᱨᱤ ᱟᱠᱟᱫᱼᱟ ᱵᱤᱰᱤᱳ ᱴᱷᱮᱱ, ᱡᱟᱦᱟᱸ ᱪᱮ ᱛᱩᱨᱚᱱᱛᱚ ᱟᱞᱮ ᱫᱚᱥᱨᱟ ᱢᱟᱲᱟᱝ ᱨᱮ ᱱᱚᱣᱟ ᱨᱟᱥᱛᱟ ᱨᱤᱯᱮᱭᱟᱨᱤᱝ ᱞᱟᱹᱜᱤᱫ ᱞᱮ ᱢᱮᱱ ᱟᱠᱟᱫ ᱫᱚ᱾ ᱟᱨ ᱪᱮᱫ ᱮ ᱞᱟᱹᱭᱟᱫ ᱯᱮᱭᱟ ᱟᱯᱮ? ᱵᱤᱰᱤᱳ ᱥᱟᱨᱮ ᱞᱟᱹᱭ ᱟᱠᱟᱫᱼᱟ ᱡᱮ ᱱᱚᱣᱟ ᱜᱮ ᱤᱧ ᱧᱮᱞᱮᱫ ᱟᱹᱧ, ᱪᱮᱥᱴᱟᱭᱮᱫ ᱟᱹᱧ, ᱟᱨ ᱡᱟᱦᱟᱸ ᱞᱮᱠᱟᱛᱮ ᱜᱟᱯᱟ ᱢᱮᱭᱟᱝ ᱵᱷᱤᱛᱨᱤ ᱨᱮᱜᱮ ᱱᱚᱣᱟ ᱠᱟᱹᱢᱤ ᱦᱩᱭᱩᱜᱼᱟ ᱢᱮᱱᱛᱮᱧ ᱪᱮᱥᱴᱟ ᱟᱠᱟᱫᱟ᱾ ᱟᱨ ᱡᱩᱫᱤ ᱮᱠᱥᱚᱱ ᱵᱟᱭ ᱤᱫᱤᱭᱟ, ᱮᱱᱠᱷᱟᱱ ᱪᱮᱫ ᱯᱮ ᱪᱤᱠᱟᱹᱭᱟ? ᱡᱩᱫᱤ ᱱᱚᱣᱟ ᱨᱮᱱᱟᱜ ᱮᱠᱥᱚᱱ ᱪᱮᱫ ᱦᱚᱸ ᱵᱟᱭ ᱤᱫᱤᱭᱟ, ᱮᱱᱠᱷᱟᱱ ᱟᱞᱮ ᱟᱡᱟᱜ ᱪᱟᱹᱠᱨᱤ ᱤᱫᱤ ᱞᱟᱹᱜᱤᱫ ᱦᱚᱸᱞᱮ ᱵᱟᱫᱷᱭᱚᱜᱼᱟ᱾